ᱱᱤᱛᱚᱜ ᱜᱟᱱ ᱚᱠᱛᱚ ᱨᱮ ᱠᱚᱞᱮᱡᱽ ᱚᱞᱚᱜ ᱛᱟᱭᱱᱚᱢ ᱪᱟᱹᱠᱨᱤ ᱱᱚᱠᱨᱤ ᱧᱟᱢ ᱫᱚ ᱢᱤᱫᱴᱟᱝ ᱵᱮᱢᱟᱹᱞᱟᱹᱠ ᱡᱤᱱᱤᱥ ᱜᱮ ᱦᱩᱭ ᱠᱟᱱᱟ᱾ ᱚᱱᱟ ᱠᱷᱟᱹᱛᱤᱨ ᱛᱮ ᱯᱟᱹᱴᱷᱩᱣᱟᱹ ᱠᱚ ᱥᱩᱫᱷᱩ ᱡᱮᱱᱟᱨᱮᱞ ᱠᱳᱨᱥ ᱨᱮ ᱚᱞᱚᱜ ᱠᱟᱛᱮ ᱱᱤᱛᱚᱜ ᱜᱟᱱ ᱚᱠᱛᱚ ᱨᱮ ᱯᱟᱹᱴᱷᱩᱣᱟᱹ ᱴᱷᱮᱱ ᱫᱚ ᱚᱱᱟ ᱨᱮᱱᱟᱜ ᱵᱷᱮᱞᱩ ᱵᱟᱝ ᱠᱚ ᱧᱟᱢ ᱮᱫᱟ᱾ ᱤᱱᱟᱹ ᱠᱷᱟᱹᱛᱤᱨ ᱯᱟᱹᱴᱷᱩᱣᱟᱹ ᱠᱚ ᱵᱤᱵᱷᱤᱱᱱᱚ ᱯᱨᱚᱯᱷᱮᱥᱚᱱᱟᱞ ᱠᱳᱨᱥ, ᱡᱮᱞᱮᱠᱟ BBA, BCA, hotel management, hospital management, ᱱᱚᱝᱠᱟᱱᱟᱜ ᱠᱳᱨᱥ ᱠᱚᱨᱮ ᱠᱚ ᱮᱰᱢᱤᱥᱚᱱᱚᱜ ᱠᱟᱱᱟ, ᱡᱟᱦᱟᱸᱛᱮ ᱠᱚᱞᱮᱡᱽ ᱚᱞᱚᱜ ᱛᱟᱭᱱᱚᱢ ᱯᱚᱨᱚᱵᱚᱨᱛᱤ ᱨᱮ ᱩᱱᱠᱩ ᱢᱤᱫᱴᱮᱱ ᱠᱟᱹᱢᱤ ᱠᱚ ᱧᱟᱢ ᱫᱟᱲᱮᱭᱟᱜᱼᱟ ᱥᱮ ᱟᱠᱚᱣᱟᱜ ᱠᱮᱨᱤᱭᱟᱨ ᱠᱚ ᱜᱨᱳ ᱫᱟᱲᱮᱭᱟᱜᱼᱟ᱾ ᱟᱨ ᱚᱱᱠᱟᱱᱟᱜ ᱜᱮ ᱢᱤᱫᱴᱮᱱ ᱠᱳᱨᱥ ᱦᱩᱭᱩᱜ ᱠᱟᱱᱟ BCA᱾ ᱛᱮᱦᱮᱧᱟᱜ ᱵᱷᱤᱰᱤᱭᱳ ᱫᱚ BCA ᱤᱫᱤ ᱠᱟᱛᱮ᱾ BCA ᱪᱮᱫ ᱠᱟᱱᱟ, BCA ᱚᱞᱚᱜ ᱛᱟᱭᱱᱚᱢ ᱪᱮᱫ ᱪᱮᱫ ᱥᱮᱠᱴᱚᱨ ᱨᱮ ᱠᱟᱹᱢᱤ ᱧᱟᱢ ᱫᱟᱲᱮᱭᱟᱜᱼᱟ, BCA ᱯᱟᱲᱦᱟᱣ ᱞᱟᱹᱜᱤᱫ ᱪᱮᱫ ᱠᱚ ᱮᱞᱤᱡᱤᱵᱤᱞᱤᱴᱤ ᱠᱨᱟᱭᱴᱮᱨᱤᱭᱟ ᱞᱟᱜᱟᱜᱼᱟ, BCA ᱯᱟᱲᱦᱟᱣ ᱞᱟᱹᱜᱤᱫ ᱛᱤᱱᱟᱹᱜ ᱠᱟᱹᱣᱰᱤ ᱥᱮ ᱛᱤᱱᱟᱹᱜ ᱯᱷᱤᱥ ᱞᱟᱜᱟᱣ ᱫᱟᱲᱮᱭᱟᱜᱼᱟ, ᱟᱨ BCA ᱫᱚ ᱛᱤᱱᱟᱹᱜ ᱡᱷᱟᱹᱞ ᱚᱠᱛᱚ ᱨᱮᱱᱟᱜ ᱠᱟᱱᱟ, ᱪᱮᱫ ᱢᱤᱫᱴᱮᱱ ᱱᱚᱨᱢᱟᱞ ᱥᱴᱩᱰᱮᱱᱴ ᱩᱱᱤ ᱠᱤ BCA ᱠᱚᱨᱟᱣ ᱫᱟᱲᱮᱭᱟᱜᱼᱟ, ᱱᱚᱝᱠᱟᱱᱟᱜ ᱡᱩᱫᱤ ᱠᱩᱠᱞᱤ ᱠᱚ ᱢᱮᱱᱟᱜ ᱟᱠᱟᱫᱟ, ᱱᱚᱣᱟ ᱵᱷᱤᱰᱤᱭᱳ ᱨᱮ ᱮᱱᱰ ᱫᱷᱟᱹᱵᱤᱡ ᱯᱮ ᱛᱟᱦᱮᱱᱟ᱾ ᱪᱮᱫᱟᱜ ᱥᱮ ᱥᱟᱱᱛᱟᱲ ᱛᱮ ᱱᱚᱝᱠᱟᱱᱟᱜ ᱴᱚᱯᱤᱠ ᱠᱚ ᱱᱤᱠᱚᱴ ᱵᱟᱹᱱᱩᱜ ᱟᱠᱟᱫᱟ, ᱟᱨ ᱱᱚᱝᱠᱟᱱᱟᱜ ᱛᱟᱭᱚᱢ ᱫᱟᱨᱟᱢ ᱵᱷᱤᱰᱤᱭᱳ ᱠᱚ ᱧᱮᱞ ᱞᱟᱹᱜᱤᱫ ᱱᱚᱣᱟ ᱪᱮᱱᱮᱞ ᱯᱮ ᱥᱟᱵᱥᱠᱨᱟᱭᱤᱵᱟ, ᱚᱱᱟ ᱫᱚ ᱟᱯᱮ ᱪᱮᱛᱟᱱ ᱨᱮᱧ ᱟᱲᱟᱜ ᱠᱮᱫᱟ᱾ ᱛᱮᱦᱮᱧᱟᱜ ᱵᱷᱤᱰᱤᱭᱳ ᱫᱚ BCA ᱨᱮᱱᱟᱜ ᱯᱩᱨᱟᱹ ᱧᱩᱛᱩᱢ ᱫᱚ ᱵᱮᱪᱮᱞᱟᱨ ᱚᱯᱷ ᱠᱚᱢᱯᱤᱭᱩᱴᱟᱨ ᱮᱯᱞᱤᱠᱮᱥᱚᱱ ᱥᱮ ᱵᱮᱪᱮᱞᱟᱨ ᱤᱱ ᱠᱚᱢᱯᱤᱭᱩᱴᱟᱨ ᱮᱯᱞᱤᱠᱮᱥᱚᱱ ᱦᱚᱸᱠᱚ ᱢᱮᱛᱟᱜ ᱠᱟᱱᱟ᱾ ᱫᱤᱱ ᱫᱤᱱ ᱛᱮ ᱫᱤᱥᱚᱢ ᱨᱮᱱᱟᱜ ᱡᱚᱵ ᱢᱟᱨᱠᱮᱴ ᱵᱚᱫᱚᱞ ᱤᱫᱤᱜ ᱠᱟᱱᱟ᱾ ᱫᱤᱥᱚᱢ ᱨᱮ ᱦᱚᱲ ᱡᱟᱦᱟᱸ ᱞᱮᱠᱟ ᱠᱚ ᱵᱟᱹᱲᱛᱤ ᱠᱟᱱᱟ, ᱚᱱᱠᱟ ᱜᱮ ᱵᱟᱹᱲᱛᱤ ᱠᱟᱱᱟ ᱫᱤᱥᱚᱢ ᱡᱟᱠᱟᱛ, ᱫᱤᱥᱚᱢ ᱛᱟᱞᱟᱨᱮ ᱵᱮᱯᱟᱨᱤ ᱟᱨ ᱵᱟᱝ ᱠᱟᱹᱢᱤ ᱠᱚᱨᱮᱱᱟᱜ ᱚᱯᱚᱨᱪᱩᱱᱤᱴᱤ ᱠᱚ᱾ ᱞᱟᱦᱟ ᱡᱟᱦᱟᱸ ᱞᱮᱠᱟ ᱢᱟᱹᱱᱢᱤ ᱠᱚ ᱠᱷᱟᱹᱞᱤ ᱥᱚᱨᱠᱟᱨᱤ ᱱᱚᱠᱨᱤ ᱟᱨ ᱥᱚᱨᱠᱟᱨᱤ ᱪᱟᱹᱠᱨᱤ ᱪᱮᱛᱟᱱ ᱨᱮ ᱴᱮᱦᱟᱴ ᱠᱚ ᱛᱟᱦᱮᱱ ᱠᱟᱱ ᱛᱟᱦᱮᱸᱫ, ᱢᱮᱱᱠᱷᱟᱱ ᱱᱤᱛᱚᱜ ᱜᱟᱱ ᱚᱠᱛᱚ ᱨᱮ ᱡᱚᱵ ᱢᱟᱨᱠᱮᱴ ᱟᱹᱰᱤ ᱵᱷᱮᱜᱟᱨ ᱟᱠᱟᱱᱟ᱾ ᱢᱮᱱᱫᱚ ᱱᱚᱝᱠᱟ ᱟᱹᱰᱤ ᱟᱭᱢᱟ ᱯᱨᱚᱯᱷᱮᱥᱚᱱᱟᱞ ᱠᱳᱨᱥ ᱩᱰᱩᱠ ᱟᱠᱟᱱᱟ, ᱡᱟᱦᱟᱸ ᱠᱚ ᱥᱮᱬᱟ ᱠᱟᱛᱮ ᱫᱤᱥᱚᱢ ᱡᱟᱠᱟᱛ ᱨᱮ ᱢᱟᱹᱱᱢᱤ ᱠᱚ ᱟᱠᱚᱣᱟᱜ ᱫᱤᱱᱟᱹᱢ ᱫᱤᱱ ᱨᱮᱱᱟᱜ ᱡᱤᱭᱚᱱ ᱠᱚ ᱠᱷᱟᱸᱰᱟᱣ ᱮᱫᱟ᱾ ᱠᱷᱟᱹᱞᱤ ᱡᱤᱭᱚᱱ ᱫᱚ ᱵᱟᱝ, ᱟᱹᱰᱤ ᱟᱭᱢᱟ ᱠᱟᱹᱣᱰᱤ ᱠᱚᱠᱚ ᱟᱨᱡᱟᱣ ᱮᱫᱟ᱾ ᱟᱨ ᱱᱚᱝᱠᱟᱱᱟᱜ ᱜᱮ ᱛᱮᱦᱮᱧᱟᱜ ᱢᱤᱫᱴᱮᱱ ᱠᱳᱨᱥ ᱦᱩᱭᱩᱜ ᱠᱟᱱᱟ BC, ᱢᱮᱱᱫᱚ ᱵᱮᱪᱮᱞᱟᱨ ᱚᱯᱷ ᱠᱚᱢᱯᱤᱭᱩᱴᱟᱨ ᱮᱯᱞᱤᱠᱮᱥᱚᱱ᱾ BCA ᱫᱚ ᱢᱤᱫᱴᱮᱱ ᱴᱮᱠᱱᱤᱠᱮᱞ ᱥᱠᱤᱞ ᱠᱟᱱᱟ, ᱡᱟᱦᱟᱸ ᱨᱮ ᱠᱚᱢᱯᱤᱭᱩᱴᱟᱨ ᱨᱮᱱᱟᱜ ᱯᱷᱟᱱᱰᱟᱢᱮᱱᱴᱟᱞ ᱥᱮ ᱤᱱᱯᱷᱚᱨᱢᱮᱥᱚᱱ ᱴᱮᱠᱱᱳᱞᱚᱡᱤ ᱤᱫᱤ ᱠᱟᱛᱮ ᱜᱟᱹᱦᱤᱨ ᱛᱮ ᱵᱟᱲᱟᱭ ᱨᱮᱱᱟᱜ ᱢᱤᱫᱴᱮᱱ ᱚᱯᱚᱨᱪᱩᱱᱤᱴᱤ᱾ ᱟᱨ ᱵᱟᱝ ᱱᱚᱣᱟ ᱠᱳᱨᱥ ᱫᱚ 3 ᱥᱮᱨᱢᱟ ᱨᱮᱱᱟᱜ ᱦᱩᱭᱩᱜᱼᱟ᱾ ᱱᱚᱣᱟ ᱠᱳᱨᱥ ᱨᱮ computer fundamental, programming language, web development, networking, database management, ᱱᱚᱝᱠᱟᱱᱟᱜ ᱵᱤᱥᱚᱭ ᱱᱚᱝᱠᱟᱱᱟᱜ ᱵᱤᱥᱚᱭ ᱤᱫᱤ ᱠᱟᱛᱮ ᱠᱚ ᱯᱟᱲᱦᱟᱣ ᱠᱚᱣᱟ᱾ ᱟᱢᱟᱜ ᱦᱚᱸ ᱡᱩᱫᱤ ᱱᱚᱣᱟ BCA ᱯᱟᱲᱦᱟᱣ ᱨᱮᱱᱟᱜ ᱨᱟᱹᱥᱠᱟᱹ ᱢᱮᱱᱟᱜ ᱟᱠᱟᱫᱟ, ᱚᱵভিᱭᱟᱥᱞᱤ ᱟᱢᱮᱢ ᱡᱚᱭᱮᱱ ᱫᱟᱲᱮᱭᱟᱜᱼᱟ BCA ᱯᱟᱲᱦᱟᱣ ᱨᱮ᱾ BCA ᱚᱞᱚᱜ ᱞᱟᱹᱜᱤᱫ ᱥᱮ BCA course ᱨᱮ ᱚᱞᱚᱜ ᱞᱟᱹᱜᱤᱫ ᱠᱚᱞᱮᱡᱽ ᱠᱚ ᱚᱠᱟ ᱞᱮᱠᱟᱱᱟᱜ ᱮᱞᱤᱡᱤᱵᱤᱞᱤᱴᱤ ᱠᱚ ᱠᱷᱚᱠᱚᱭ ᱠᱟᱱᱟ? ᱢᱮᱱᱫᱚ ᱢᱤᱫᱴᱮᱱ ᱥᱴᱩᱰᱮᱱᱴ ᱡᱟᱦᱟᱸᱭ ᱫᱚ 10+2, ᱢᱮᱱᱫᱚ 12 ᱥᱮ ᱦᱟᱭᱟᱨ ᱥᱮᱠᱮᱱᱰᱟᱨᱤ ᱯᱟᱥ ᱟᱠᱟᱫᱟᱭ, 10+2 ᱞᱮᱠᱟᱛᱮ ᱩᱱᱤ ᱫᱚ BCA course ᱞᱟᱹᱜᱤᱫ ᱮᱞᱤᱡᱤᱵᱮᱞ ᱠᱟᱱᱟᱭ᱾ ᱢᱮᱱᱠᱷᱟᱱ ᱠᱤᱪᱷᱩᱜᱟᱱ ᱠᱚᱞᱮᱡᱽ ᱫᱚ ᱮᱱᱴᱨᱟᱱᱥ ᱮᱠᱡᱟᱢ ᱠᱚ ᱦᱟᱛᱟᱣᱟ, ᱟᱨᱦᱚᱸ ᱠᱤᱪᱷᱩᱜᱟᱱ ᱠᱚᱞᱮᱡᱽ ᱫᱚ ᱱᱚᱝᱠᱟ, ᱠᱤᱪᱷᱩᱜᱟᱱ ᱠᱚᱞᱮᱡᱽ ᱫᱚ ᱢᱮᱛᱷᱟᱢᱮᱴᱤᱠᱥ, ᱚᱱᱟ ᱥᱟᱶᱛᱮ ᱠᱚᱢᱯᱤᱭᱩᱴᱟᱨ ᱮᱯᱞᱤᱠᱮᱥᱚᱱ, ᱡᱮᱢᱚᱱ HS ᱥᱮ ᱦᱟᱭᱟᱨ ᱥᱮᱠᱮᱱᱰᱟᱨᱤ ᱛᱟᱦᱮᱱ ᱢᱟ, ᱱᱚᱣᱟ ᱠᱚ ᱠᱷᱚᱡᱚᱜᱼᱟ᱾ ᱢᱮᱱᱠᱷᱟᱱ ᱵᱤᱵᱷᱤᱱᱱᱚ ᱠᱚᱞᱮᱡᱽ ᱨᱮ ᱵᱤᱵᱷᱤᱱᱱᱚ ᱨᱚᱠᱚᱢ ᱨᱤᱠᱳᱭᱟᱨᱢᱮᱱᱴ ᱛᱟᱦᱮᱱᱟ᱾ ᱱᱚᱜᱼᱚ ᱱᱚᱣᱟ ᱠᱚ ᱦᱩᱭᱩᱜ ᱠᱟᱱᱟ ᱮᱞᱤᱡᱤᱵᱤᱞᱤᱴᱤ ᱠᱨᱟᱭᱴᱮᱨᱤᱭᱟ᱾ BCA ᱚᱞᱚᱜ ᱛᱟᱭᱱᱚᱢ ᱪᱮᱫ ᱪᱮᱫ ᱥᱮᱠᱴᱚᱨ ᱥᱮ ᱪᱮᱫ ᱪᱮᱫ ᱴᱷᱟᱶ ᱨᱮ ᱟᱯᱮ ᱠᱟᱹᱢᱤ ᱯᱮ ᱧᱟᱢ ᱫᱟᱲᱮᱭᱟᱜᱼᱟ? ᱱᱟᱢᱵᱟᱨ 1 ᱨᱮ ᱦᱤᱡᱩᱜᱼᱟ ᱜᱚᱵᱷᱚᱨᱱᱢᱮᱱᱴ ᱥᱮᱠᱴᱚᱨ᱾ ᱢᱮᱱᱠᱷᱟᱱ ᱜᱚᱵᱷᱚᱨᱱᱢᱮᱱᱴ ᱥᱮᱠᱴᱚᱨ ᱨᱮ ᱠᱤᱪᱷᱩ ᱡᱟᱭᱜᱟ ᱠᱚᱨᱮ ᱧᱮᱞᱚᱜᱼᱟ ᱡᱮ ᱮᱠᱡᱟᱢ ᱮᱢ ᱠᱟᱛᱮ ᱚᱱᱟ ᱯᱳᱥᱴ ᱠᱚᱨᱮ ᱪᱟᱹᱠᱨᱤ ᱯᱮ ᱧᱟᱢ ᱫᱟᱲᱮᱭᱟᱜᱼᱟ, ᱟᱨ ᱠᱤᱪᱷᱩ ᱜᱟᱱ ᱠᱚᱨᱮ ᱫᱚ ᱧᱮᱞᱚᱜᱼᱟ ᱤᱱᱴᱟᱨᱵᱷᱤᱭᱩ ᱛᱟᱞᱟᱛᱮ ᱦᱩᱭᱩᱜᱼᱟ᱾ ᱛᱟᱨᱯᱚᱨᱮ ᱦᱩᱭᱩᱜ ᱠᱟᱱᱟ ᱯᱟᱵᱽᱞᱤᱠ ᱥᱮᱠᱴᱚᱨ᱾ ᱯᱟᱵᱽᱞᱤᱠ ᱥᱮᱠᱴᱚᱨ ᱨᱮᱫᱚ ᱰᱟᱭᱨᱮᱠᱴ ᱟᱠᱚ ᱡᱟᱦᱟᱸᱴᱟᱜ ᱥᱠᱤᱞ ᱠᱚ ᱠᱷᱚᱡᱚᱜ ᱠᱟᱱᱟ, ᱚᱱᱟᱴᱟᱜ ᱥᱠᱤᱞ ᱨᱮ ᱢᱟᱥᱴᱟᱨ ᱞᱟᱹᱠᱛᱤ ᱟᱢᱟ, ᱟᱨ ᱚᱱᱟ ᱥᱠᱤᱞ ᱢᱟᱥᱴᱟᱨ ᱞᱟᱹᱠᱛᱤ ᱛᱟᱭᱱᱚᱢ ᱰᱟᱭᱨᱮᱠᱴ ᱢᱟᱥᱴᱟᱨ ᱡᱩᱫᱤ ᱢᱮᱱᱟᱜ ᱛᱟᱢ ᱠᱷᱟᱱ, ᱚᱱᱟ ᱥᱠᱤᱞ ᱨᱮ ᱡᱩᱫᱤ ᱢᱟᱥᱴᱟᱨ ᱢᱮᱱᱟᱜ ᱛᱟᱢ ᱠᱷᱟᱱ, ᱟᱢ ᱰᱟᱭᱨᱮᱠᱴ ᱚᱸᱰᱮ ᱤᱱᱴᱟᱨᱵᱷᱤᱭᱩ ᱮᱢᱟ, ᱟᱨ ᱤᱱᱴᱟᱨᱵᱷᱤᱭᱩ ᱮᱢ ᱠᱟᱛᱮ ᱩᱱᱠᱩ ᱡᱩᱫᱤ ᱠᱚ ᱠᱩᱥᱤᱭᱟᱢᱟ, ᱥᱤᱞᱮᱠᱴ ᱫᱟᱲᱮᱭᱟᱢᱟ ᱠᱚ᱾ ᱚᱱᱟ ᱛᱟᱭᱱᱚᱢ ᱦᱤᱡᱩᱜᱼᱟ ᱯᱨᱟᱭᱵᱷᱮᱴ ᱥᱮᱠᱴᱚᱨ, ᱡᱟᱦᱟᱸ ᱫᱚ ᱤᱱᱴᱟᱨᱱᱮᱥᱱᱟᱞᱤ ᱟᱹᱰᱤ ᱟᱭᱢᱟ ᱠᱳᱢᱯᱟᱱᱤ ᱢᱮᱱᱟᱜ ᱟᱠᱟᱫ ᱠᱚᱣᱟ, ᱡᱟᱦᱟᱸ ᱨᱮ ᱩᱱᱠᱩᱣᱟᱜ ᱟᱠᱚᱣᱟᱜ ᱯᱨᱚᱭᱳᱡᱚᱱ ᱞᱮᱠᱟᱛᱮ ᱡᱟᱦᱟᱸ ᱥᱠᱤᱞ ᱫᱚᱨᱠᱟᱨ ᱠᱟᱱ ᱛᱟᱠᱚᱣᱟ, ᱡᱟᱦᱟᱸ ᱥᱠᱤᱞ ᱞᱟᱹᱠᱛᱤ ᱠᱟᱱ ᱛᱟᱠᱚᱣᱟ, ᱚᱱᱠᱟ ᱞᱮᱠᱟᱛᱮ ᱟᱢ ᱚᱸᱰᱮ ᱯᱷᱚᱨᱚᱢ ᱯᱮᱨᱮᱡ ᱠᱟᱛᱮ ᱰᱟᱭᱨᱮᱠᱴ ᱤᱱᱴᱟᱨᱵᱷᱤᱭᱩ ᱥᱮᱞᱮᱫ ᱫᱟᱲᱮᱭᱟᱜᱼᱟ᱾ ᱟᱨ ᱱᱚᱝᱠᱟ ᱟᱹᱰᱤ ᱟᱭᱢᱟ ᱚᱯᱚᱨᱪᱩᱱᱤᱴᱤ ᱢᱮᱱᱟᱜ ᱟᱠᱟᱫᱟ BCA student ᱞᱟᱹᱜᱤᱫ, ᱡᱟᱦᱟᱸᱭ ᱱᱚᱝᱠᱟᱱᱟᱜ ᱟᱹᱰᱤ ᱟᱭᱢᱟ ᱚᱯᱚᱨᱪᱩᱱᱤᱴᱤ ᱢᱮᱱᱟᱜ ᱟᱠᱟᱫᱟ, ᱡᱮᱢᱚᱱ ᱯᱷᱨᱤᱞᱟᱱᱥᱤᱝ᱾ ᱯᱷᱨᱤᱞᱟᱱᱥᱤᱝ, ᱵᱤᱵᱷᱤᱱᱱᱚ ᱠᱳᱢᱯᱟᱱᱤ ᱨᱮ ᱯᱷᱨᱤᱞᱟᱱᱥᱤᱝ ᱠᱟᱛᱮ ᱦᱚᱸ ᱴᱟᱠᱟ ᱠᱟᱹᱣᱰᱤ ᱟᱨᱡᱟᱣ ᱜᱟᱱᱚᱜᱼᱟ᱾ ᱟᱫᱚ ᱱᱤᱛᱚᱜ ᱫᱚᱧ ᱦᱤᱡᱩᱜ ᱠᱟᱱᱟ BCA ᱤᱫᱤ ᱠᱟᱛᱮ ᱵᱮᱥᱴ ᱠᱚᱞᱮᱡᱽ ᱚᱠᱟ ᱠᱚ ᱦᱩᱭ ᱫᱟᱲᱮᱭᱟᱜᱼᱟ, ᱟᱨ BCA ᱨᱮᱱᱟᱜ ᱠᱳᱨᱥ ᱯᱷᱤ, ᱢᱮᱱᱫᱚ BCA ᱚᱞᱚᱜ ᱛᱮ ᱛᱤᱱᱟᱹᱜ ᱴᱟᱠᱟ ᱠᱟᱹᱣᱰᱤ ᱞᱟᱜᱟᱜᱼᱟ᱾ ᱡᱷᱚᱛᱚ ᱠᱷᱚᱱ ᱠᱷᱟᱥ ᱠᱟᱛᱷᱟ ᱦᱩᱭᱩᱜ ᱠᱟᱱᱟ, BCA ᱚᱞᱚᱜ ᱞᱟᱹᱜᱤᱫ ᱫᱚ ᱱᱚᱨᱢᱟᱞᱤ ᱡᱮᱱᱟᱨᱮᱞ ᱠᱳᱨᱥ ᱞᱮᱠᱟᱜᱮ ᱴᱟᱠᱟ ᱠᱟᱹᱣᱰᱤ ᱠᱚ ᱞᱟᱜᱟᱜᱼᱟ᱾ ᱚᱱᱟ ᱠᱷᱚᱱ ᱥᱟᱢᱟᱱᱱᱚ ᱵᱮᱥᱤ ᱦᱩᱭᱩᱜᱼᱟ, ᱢᱮᱱᱠᱷᱟᱱ ᱱᱚᱨᱢᱟᱞᱤ ᱡᱟᱦᱟᱸ ᱡᱮᱱᱟᱨᱮᱞ ᱠᱳᱨᱥ ᱠᱷᱚᱱ ᱟᱹᱰᱤ ᱵᱷᱮᱞᱩᱭᱮᱵᱮᱞ ᱡᱤᱱᱤᱥ ᱯᱮ ᱥᱮᱬᱟ ᱫᱟᱲᱮᱭᱟᱜᱼᱟ, ᱟᱨ ᱚᱱᱟ ᱯᱮ ᱤᱭᱩᱴᱤᱞᱟᱭᱤᱡᱽ ᱞᱮᱠᱷᱟᱱ ᱟᱯᱮᱭᱟᱜ ᱠᱮᱨᱤᱭᱟᱨ ᱨᱮ ᱜᱨᱳᱛᱷ ᱦᱩᱭᱩᱜᱼᱟ᱾ ᱢᱤᱱᱤᱢᱟᱢ ᱯᱷᱤᱥ ᱡᱩᱫᱤ ᱞᱟᱹᱭ ᱜᱟᱱᱚᱜᱼᱟ, 30,000 ᱠᱟᱹᱣᱰᱤ ᱟᱛᱮᱫ ᱦᱚᱸ BCA ᱠᱚᱨᱟᱣ ᱜᱟᱱᱚᱜᱼᱟ᱾ ᱚᱱᱟ ᱠᱚᱫᱚ ᱟᱹᱰᱤ ᱞᱟᱛᱟᱨ ᱜᱟᱛᱟᱠ ᱨᱮᱱᱟᱜ ᱠᱚᱞᱮᱡᱽ ᱠᱚ ᱢᱮᱱᱟᱜ ᱟᱠᱟᱫᱟ᱾ ᱢᱮᱱᱠᱷᱟᱱ ᱡᱩᱫᱤ ᱯᱮ ᱥᱮᱬᱟ ᱫᱟᱲᱮᱭᱟᱜᱼᱟ, ᱥᱮᱬᱟ ᱨᱮᱱᱟᱜ ᱤᱪᱪᱷᱟᱹ ᱛᱟᱦᱮᱱ ᱛᱟᱯᱮᱭᱟ, ᱚᱸᱰᱮ ᱠᱷᱚᱱ ᱦᱚᱸ ᱥᱮᱬᱟ ᱠᱟᱛᱮ ᱟᱯᱮ ᱵᱤᱵᱷᱤᱱᱱᱚ ᱴᱚᱯ ᱴᱮᱠ ᱠᱳᱢᱯᱟᱱᱤ ᱤᱱᱰᱤᱭᱟ ᱨᱮᱱᱟᱜ ᱩᱭᱯᱨᱳ, ᱤᱱᱯᱷᱳᱴᱮᱠ, TCS, ᱱᱚᱣᱟ ᱠᱚᱨᱮ ᱠᱟᱹᱢᱤ ᱯᱮ ᱧᱟᱢ ᱫᱟᱲᱮᱭᱟᱜᱼᱟ᱾ ᱚᱱᱟ ᱪᱷᱟᱰᱟ ᱠᱟᱛᱮ ᱡᱩᱫᱤ ᱢᱮᱠᱥᱤᱢᱟᱢ ᱠᱟᱹᱣᱰᱤ ᱟᱛᱮ ᱯᱟᱲᱦᱟᱣ ᱨᱮᱱᱟᱜ ᱤᱪᱪᱷᱟᱹ ᱢᱮᱱᱟᱜ ᱛᱟᱯᱮᱭᱟ, ᱡᱟᱦᱟᱸ ᱠᱚᱫᱚ ᱠᱚᱞᱮᱡᱽ ᱠᱷᱚᱱ ᱜᱮ ᱟᱹᱰᱤ ᱱᱟᱯᱟᱭ ᱯᱞᱮᱥᱢᱮᱱᱴ ᱢᱮᱱᱟᱜ ᱟᱠᱟᱫᱟ, ᱚᱱᱟ ᱨᱮᱱᱟᱜ ᱯᱷᱤᱥ ᱠᱚᱫᱚ ᱦᱩᱭ ᱫᱟᱲᱮᱭᱟᱜᱼᱟ ᱯᱩᱨᱟᱹ ᱯᱷᱩᱞ ᱠᱳᱨᱥ ᱨᱮᱱᱟᱜ ᱯᱷᱤᱥ 3 ᱠᱷᱚᱱ 4 ᱞᱟᱠᱷ ᱦᱩᱭ ᱫᱟᱲᱮᱭᱟᱜᱼᱟ᱾ ᱱᱚᱣᱟ ᱜᱮ ᱦᱩᱭᱩᱜ ᱠᱟᱱᱟ BCA ᱨᱮᱱᱟᱜ ᱠᱳᱨᱥ ᱯᱷᱤ᱾ ᱱᱚᱣᱟ ᱠᱟᱹᱣᱰᱤ ᱛᱮᱜᱮ ᱟᱯᱮ ᱫᱚ ᱢᱚᱱᱮ ᱯᱮ BCA ᱨᱮᱱᱟᱜ ᱡᱟᱦᱟᱸ ᱛᱤᱱᱟᱹᱜ 3 ᱥᱮᱨᱢᱟ ᱨᱮ ᱠᱚᱞᱮᱡᱽ ᱠᱷᱚᱱ ᱠᱷᱚᱨᱚᱪ ᱫᱟᱲᱮᱭᱟᱜᱼᱟ, ᱱᱚᱣᱟ ᱠᱚᱜᱮ ᱠᱷᱚᱨᱚᱪᱚᱜᱼᱟ᱾ ᱢᱮᱱᱠᱷᱟᱱ ᱚᱱᱟ ᱪᱷᱟᱰᱟ ᱠᱟᱛᱮ ᱟᱯᱮᱭᱟᱜ ᱦᱳᱥᱴᱮᱞ ᱥᱮ ᱢᱮᱥ ᱯᱷᱤᱥ ᱠᱚᱦᱚᱸ ᱮᱰᱚᱜᱼᱟ᱾ ᱦᱳᱥᱴᱮᱞ, ᱚᱱᱟ ᱥᱟᱶᱛᱮ ᱦᱳᱥᱴᱮᱞ ᱨᱮ ᱡᱩᱫᱤ ᱯᱮ ᱛᱟᱦᱮᱱᱟ ᱟᱨ ᱵᱟᱝ ᱢᱮᱥ ᱨᱮ, ᱚᱱᱟ ᱯᱷᱤᱥ ᱠᱚᱦᱚᱸ ᱮᱰᱚᱜ ᱛᱟᱯᱮᱭᱟ᱾ ᱢᱮᱱᱠᱷᱟᱱ ᱟᱯᱮ ᱱᱚᱣᱟ ᱫᱚ ᱟᱯᱮ ᱯᱮ ᱠᱮᱞᱠᱩᱞᱮᱴ ᱫᱟᱲᱮᱭᱟᱜᱼᱟ ᱚᱠᱟ ᱪᱮᱫ ᱞᱮᱠᱟᱱᱟᱜ ᱵᱟᱡᱮᱴ ᱨᱮᱯᱮ ᱛᱟᱦᱮᱱᱟ, ᱚᱱᱠᱟᱱᱟᱜ ᱠᱷᱚᱨᱪᱟ ᱞᱮᱠᱟᱛᱮ᱾ ᱢᱮᱱᱠᱷᱟᱱ ᱡᱩᱫᱤ ᱞᱟᱹᱭ ᱜᱟᱱᱚᱜᱼᱟ, ᱟᱹᱰᱤ ᱠᱚᱢ ᱯᱷᱤᱥ ᱛᱮᱜᱮ ᱟᱯᱮ ᱢᱤᱫᱴᱮᱱ ᱵᱷᱟᱜᱮ ᱠᱳᱨᱥ, ᱵᱷᱟᱜᱮ ᱢᱤᱫᱴᱮᱱ ᱯᱨᱚᱯᱷᱮᱥᱚᱱᱟᱞ ᱠᱳᱨᱥ, ᱯᱮᱥᱟᱫᱟᱨᱤ ᱠᱳᱨᱥ ᱯᱮ ᱠᱚᱨᱟᱣ ᱫᱟᱲᱮᱭᱟᱜᱼᱟ᱾ ᱟᱨ ᱚᱱᱟ ᱠᱳᱨᱥ ᱠᱚᱨᱟᱣ ᱛᱟᱭᱱᱚᱢ ᱟᱯᱮ ᱟᱹᱰᱤ ᱟᱭᱢᱟ ᱡᱚᱵ ᱚᱯᱚᱨᱪᱩᱱᱤᱴᱤ ᱯᱮ ᱧᱟᱢᱟ, ᱡᱚᱵ ᱚᱯᱚᱨᱪᱩᱱᱤᱴᱤ ᱯᱮ ᱧᱟᱢᱟ, ᱡᱟᱦᱟᱸ ᱠᱚ ᱠᱟᱹᱢᱤ ᱨᱮ ᱞᱟᱜᱟᱣ ᱠᱟᱛᱮ ᱟᱯᱮᱭᱟᱜ ᱠᱮᱨᱤᱭᱟᱨ ᱨᱮ ᱜᱨᱳᱛᱷ ᱯᱮ ᱟᱹᱜᱩ ᱫᱟᱲᱮᱭᱟᱜᱼᱟ᱾ ᱪᱮᱫᱟᱜ ᱥᱮ BCA ᱫᱚ ᱱᱚᱝᱠᱟᱱ ᱢᱤᱫᱴᱮᱱ ᱠᱳᱨᱥ ᱠᱟᱱᱟ, ᱡᱟᱦᱟᱸ ᱫᱚ ᱥᱟᱱᱛᱟᱲ ᱠᱚ ᱴᱷᱮᱱ ᱠᱟᱹᱴᱤᱡ ᱴᱟᱯ ᱦᱩᱭ ᱫᱟᱲᱮᱭᱟᱜᱼᱟ᱾ ᱪᱮᱫᱟᱜ ᱥᱮ ᱥᱟᱱᱛᱟᱲ ᱠᱚᱫᱚ ᱤᱝᱞᱤᱥ ᱤᱫᱤ ᱠᱟᱛᱮ ᱩᱱᱟᱹᱜ ᱵᱟᱝᱠᱚ ᱯᱟᱹᱨᱩᱠᱷᱤᱭᱟᱹ, ᱟᱨ ᱵᱟᱝ ᱯᱟᱹᱨᱩᱠᱷᱤᱭᱟᱹ ᱜᱮᱭᱟ᱾ ᱚᱱᱟ ᱪᱷᱟᱰᱟ ᱠᱟᱛᱮ ᱥᱟᱱᱛᱟᱲ ᱢᱤᱰᱤᱭᱟᱢ ᱠᱚᱨᱮᱱ ᱡᱟᱦᱟᱸᱭ ᱯᱟᱹᱴᱷᱩᱣᱟᱹ ᱠᱚ ᱢᱮᱱᱟᱜ ᱟᱠᱟᱫ ᱠᱚᱣᱟ, 10 ᱴᱩ 12 HS ᱠᱚ ᱮᱢ ᱟᱠᱟᱫᱟ, ᱢᱮᱱᱠᱷᱟᱱ ᱱᱚᱝᱠᱟᱱᱟᱜ ᱠᱳᱨᱥ ᱦᱟᱛᱟᱣ ᱥᱟᱱᱟᱭᱮᱫ ᱠᱚᱣᱟ, ᱩᱱᱠᱩ ᱡᱩᱫᱤ ᱱᱚᱣᱟ ᱵᱷᱤᱰᱤᱭᱳ ᱯᱮ ᱧᱮᱞᱮᱫ ᱠᱷᱟᱱ ᱚᱵᱚᱥᱥᱳᱭ ᱯᱮ ᱠᱚᱢᱮᱱᱴᱟ, ᱟᱨ ᱠᱚᱢᱮᱱᱴ ᱠᱟᱛᱮ ᱵᱟᱲᱟᱭ ᱦᱚᱪᱚᱧᱟ᱾ ᱫᱚᱨᱠᱟᱨ ᱡᱩᱫᱤ ᱦᱩᱭᱩᱜᱼᱟ, BCA ᱨᱮᱱ ᱥᱴᱩᱰᱮᱱᱴ ᱟᱨ ᱵᱟᱝ BCA ᱚᱞᱚᱜ ᱠᱟᱛᱮ ᱠᱚ ᱩᱰᱩᱠ ᱠᱟᱱᱟ, ᱩᱱᱠᱩᱣᱟᱜ ᱢᱤᱫᱴᱮᱱ ᱤᱱᱴᱟᱨᱵᱷᱤᱭᱩ ᱦᱟᱛᱟᱣ ᱠᱟᱛᱮ ᱟᱯᱮ ᱴᱷᱮᱱ ᱵᱩᱴᱟᱹ ᱥᱟᱺᱦᱤᱡ ᱱᱚᱣᱟ BCA course ᱤᱫᱤ ᱠᱟᱛᱮ ᱤᱧ ᱜᱟᱯᱟᱞᱢᱟᱨᱟᱣ ᱫᱟᱲᱮᱭᱟᱯᱮᱭᱟ᱾ ᱥᱟᱱᱟᱢ ᱠᱚᱜᱮ ᱥᱟᱹᱜᱩᱱ ᱡᱚᱦᱟᱨ ᱱᱚᱣᱟ ᱵᱷᱤᱰᱤᱭᱳ ᱮᱱᱰ ᱫᱷᱟᱹᱵᱤᱡ ᱧᱮᱞ ᱞᱟᱹᱜᱤᱫ᱾ ᱟᱨ BCA ᱤᱫᱤ ᱠᱟᱛᱮ ᱮᱱᱦᱚᱸ ᱡᱩᱫᱤ ᱡᱟᱦᱟᱱᱟᱜ ᱦᱟᱹᱨᱤᱡ ᱯᱟᱹᱥᱤᱨ ᱩᱭᱦᱟᱹᱨ ᱥᱮ ᱠᱞᱤᱭᱟᱨ ᱵᱟᱝᱯᱮ ᱵᱩᱡᱷᱟᱹᱣ ᱫᱟ, ᱚᱱᱟ ᱟᱯᱮᱭᱟᱜ ᱠᱩᱠᱞᱤ ᱠᱚᱢᱮᱱᱴ ᱨᱮᱯᱮ ᱫᱚᱦᱚᱭᱟ, ᱤᱧ ᱟᱯᱮᱭᱟᱜ ᱛᱮᱞᱟ ᱮᱢ ᱞᱟᱹᱜᱤᱫ ᱨᱮᱰᱤ ᱢᱮᱱᱟᱜ ᱟᱠᱟᱫᱤᱧᱟ᱾